ᱯᱩᱭᱞᱩ ᱨᱮ ᱥᱟᱱᱟᱢ ᱠᱚ ᱡᱚᱦᱟᱨ, ᱟᱨ ᱢᱤᱫᱴᱤᱝ ᱱᱟᱣᱟᱱᱟᱜ ᱵᱷᱤᱰᱤᱭᱳ ᱨᱮ ᱟᱯᱮ ᱡᱚᱛᱚ ᱠᱚ welcome. Guys, ᱛᱮᱦᱮᱧ ᱥᱮᱛᱟᱜ ᱢᱤᱫᱴᱤᱝ ᱵᱷᱤᱰᱤᱭᱳ ᱵᱮᱱᱟᱣ ᱞᱮᱜᱼᱟ ᱡᱮ ᱤᱭᱩᱴᱩᱵᱽ ᱟᱨ ᱢᱤᱫᱴᱤᱝ ᱪᱮᱧᱡᱽ ᱮ ᱟᱹᱜᱩᱭᱮᱫᱟ ᱟᱵᱚ ᱛᱚᱠᱚ ᱛᱟᱞᱟᱨᱮ, ᱟᱨ ᱢᱤᱫᱴᱤᱝ ᱟᱹᱰᱤ ᱢᱟᱨᱟᱝ ᱵᱤᱨᱟᱴ ᱪᱮᱧᱡᱽ ᱮ ᱟᱹᱜᱩᱭᱮᱫᱟᱭ᱾ ᱚᱱᱟ ᱵᱷᱤᱰᱤᱭᱳ ᱡᱟᱦᱟᱸᱭ ᱵᱟᱯᱮ ᱧᱮᱞ ᱟᱠᱟᱫᱟ ᱯᱮ, ᱚᱱᱟ ᱵᱷᱤᱰᱤᱭᱳ ᱥᱮᱛᱟᱜ ᱨᱤᱧ ᱵᱮᱱᱟᱣ ᱞᱮᱜᱼᱟ᱾ ᱛᱚ ᱱᱚᱣᱟ ᱵᱷᱤᱰᱤᱭᱳ ᱨᱤᱧ ᱞᱟᱹᱭ ᱞᱮᱜᱼᱟ ᱡᱮ ᱤᱭᱩᱴᱩᱵᱽ ᱪᱮᱫ ᱪᱮᱧᱡᱽ ᱮ ᱟᱹᱜᱩᱭᱮᱫᱟᱭ, ᱪᱮᱫ ᱤᱭᱩᱴᱩᱵᱽ ᱟᱜ ᱪᱮᱫ ᱟᱯᱰᱮᱴ ᱦᱤᱡᱩᱜ ᱠᱟᱱᱟ ᱟᱵᱚ ᱠᱚ ᱛᱟᱞᱟᱨᱮ᱾ ᱛᱚ ᱚᱱᱟ ᱵᱟᱨᱮᱛᱮ ᱡᱟᱦᱟᱸᱭ ᱵᱟᱝᱯᱮ ᱧᱮᱞ ᱟᱠᱟᱫᱟ ᱯᱮ, ᱤᱧᱟᱹᱜ ᱰᱤᱥᱠᱨᱤᱯᱥᱚᱱ ᱵᱚᱠᱥ ᱨᱮ ᱚᱱᱟ ᱵᱷᱤᱰᱤᱭᱳ ᱞᱤᱝᱠ ᱢᱮᱱᱟᱜᱼᱟ, ᱚᱱᱟ ᱨᱮ ᱪᱟᱞᱟᱣ ᱠᱟᱛᱮ ᱧᱮᱞ ᱫᱟᱲᱮᱭᱟᱜᱼᱟ ᱯᱮ᱾ ᱟᱨ ᱡᱩᱫᱤ ᱵᱟᱝᱯᱮ ᱧᱮᱞ ᱨᱮᱦᱚᱸ ᱯᱮ, ᱱᱤᱛᱚᱜᱟᱜ ᱡᱮ ᱵᱷᱤᱰᱤᱭᱳᱧ ᱵᱮᱱᱟᱣᱮᱫᱟ, ᱚᱱᱟ ᱯᱩᱨᱟᱹ ᱢᱳᱵᱟᱭᱤᱞ ᱥᱠᱨᱤᱱ ᱨᱮ ᱪᱟᱞᱟᱣ ᱠᱟᱛᱮ ᱟᱹᱞᱤᱧ ᱫᱮᱠᱷᱟᱣ ᱟᱯᱮᱭᱟ, ᱯᱩᱨᱟᱹ ᱥᱴᱮᱯ ᱵᱟᱭ ᱥᱴᱮᱯ ᱤᱧ ᱵᱩᱡᱷᱟᱹᱣ ᱟᱯᱮᱭᱟ᱾ ᱤᱭᱩᱴᱩᱵᱽ ᱠᱷᱚᱱᱟᱜ ᱡᱟᱦᱟᱸ ᱢᱮᱞ ᱧᱮᱞ ᱧᱟᱢᱮᱫ ᱯᱮ, ᱚᱱᱟ ᱢᱮᱞ ᱦᱮᱡ ᱟᱠᱟᱱ ᱫᱚ, ᱚᱱᱟ ᱢᱮᱞ ᱵᱟᱨᱮ ᱛᱮᱜᱮ ᱯᱩᱨᱟᱹ ᱰᱤᱥᱠᱟᱥ ᱟᱯᱮᱭᱟᱹᱧ᱾ ᱛᱟᱦᱚᱞᱮ ᱟᱯᱮ ᱥᱴᱮᱯ ᱵᱟᱭ ᱥᱴᱮᱯ ᱵᱩᱡᱽ ᱫᱟᱲᱮᱭᱟᱜᱼᱟ ᱯᱮ, ᱛᱟᱦᱚᱞᱮ ᱟᱯᱮᱭᱟᱜ ᱰᱟᱣᱩᱴ ᱠᱚ ᱠᱞᱤᱭᱟᱨᱚᱜ ᱛᱟᱯᱮᱭᱟ, ᱟᱨ ᱵᱟᱝᱠᱷᱟᱱ ᱫᱚ ᱟᱯᱮ ᱯᱨᱚᱵᱞᱮᱢ ᱨᱮ ᱧᱩᱨ ᱫᱟᱲᱮᱭᱟᱜᱼᱟ ᱯᱮ ᱱᱮᱠᱥᱴ ᱴᱟᱭᱤᱢ ᱨᱮ᱾ ᱧᱮᱞ ᱧᱟᱢᱮᱫ ᱯᱮ ᱤᱭᱩᱴᱩᱵᱽ ᱟᱜ ᱛᱚᱨᱚᱯ ᱠᱷᱚᱱᱟᱜ ᱡᱟᱦᱟᱸ ᱢᱮᱞ ᱦᱮᱡ ᱞᱮᱱᱟ, ᱱᱚᱣᱟ ᱟᱯᱮ ᱥᱠᱨᱤᱱ ᱨᱮᱜᱮ ᱧᱮᱞ ᱧᱟᱢᱮᱫ ᱜᱮᱭᱟ ᱯᱮ, ᱴᱷᱤᱠ ᱟᱪᱷᱮ ᱜᱟᱭᱤᱥ? ᱯᱷᱟᱥᱴ ᱨᱮᱜᱮ ᱚᱞ ᱦᱮᱱᱟᱜᱼᱟ ᱱᱚᱰᱮ ᱦᱮᱱᱟᱜᱼᱟ important new YouTube Partner Program terms coming this week. ᱴᱷᱤᱠ, ᱤᱭᱩᱴᱩᱵᱽ ᱯᱟᱨᱴᱱᱟᱨ ᱯᱨᱳᱜᱨᱟᱢ ᱨᱮᱱᱟᱜ ᱪᱮᱱᱮᱞ ᱨᱮᱱᱟᱜ ᱧᱩᱛᱩᱢ ᱯᱷᱟᱥᱴ ᱢᱮᱱᱟᱜᱼᱟ ᱚᱞ, ᱦᱟᱭ ᱚᱞ ᱥᱟᱱᱛᱟᱲᱤ ᱴᱤᱯᱥ, ᱚᱱᱟ ᱵᱟᱨᱮ ᱮᱵᱟᱨᱮ ᱱᱚᱰᱮ ᱚᱞ ᱟᱠᱟᱫᱟ ᱠᱚ, ᱟᱯᱮ ᱜᱟᱭᱤᱥ ᱧᱮᱞ ᱯᱮ, ᱮᱡ ᱮᱱᱟᱣᱩᱱᱥ ᱤᱱ ᱥᱮᱯᱴᱮᱢᱵᱚᱨ ᱠᱷᱚᱱᱟᱜ ᱮᱱᱟᱣᱩᱱᱥ ᱟᱠᱟᱫᱟ ᱠᱚ, the YouTube Partner Program YPP introducing new way for creator to grow and earn money. To make this possible, new YouTube Partner Program terms and start going out in YouTube Studio this week. ᱛᱚ ᱜᱟᱭᱤᱥ, ᱚᱱᱮ ᱚᱱᱟ ᱮᱵᱟᱨᱮ ᱪᱮᱫ ᱪᱮᱫ ᱪᱮᱧᱡᱚᱜ ᱠᱟᱱᱟ, ᱚᱱᱮ ᱚᱱᱟ ᱚᱞ ᱟᱠᱟᱫᱟ ᱠᱚ᱾ ᱮᱵᱟᱨᱮ ᱤᱭᱩᱴᱩᱵᱽ ᱯᱟᱨᱴᱱᱟᱨ ᱯᱨᱳᱜᱨᱟᱢ ᱨᱮᱱᱟᱜ ᱡᱟᱦᱟᱸ ᱠᱨᱟᱭᱴᱮᱨᱤᱭᱟ ᱛᱟᱦᱮᱸ ᱠᱟᱱᱟ, ᱱᱚᱣᱟᱴᱟᱜ ᱟᱹᱜᱩ ᱦᱤᱡᱩᱜ ᱠᱟᱱᱟ ᱨᱮᱱᱟᱜ, ᱦᱤᱡᱩᱜ ᱠᱟᱱ ᱫᱤᱱ ᱨᱮ᱾ ᱛᱚ ᱜᱟᱭᱤᱥ, ᱱᱚᱰᱮ ᱚᱞ ᱦᱮᱱᱟᱜᱼᱟ ᱱᱚᱝᱠᱟ, what changing, ᱢᱟᱱᱮ ᱪᱮᱫ ᱪᱮᱫ ᱪᱮᱧᱡᱽ ᱫᱟᱲᱮᱭᱟᱜᱼᱟ᱾ ᱟᱨ ᱱᱚᱰᱮ ᱚᱞ ᱦᱮᱱᱟᱜᱼᱟ, one, the biggest change, monetization partner will be now able to earn revenue from ads that run the Shorts feeds, ᱢᱟᱱᱮ ᱡᱟᱦᱟᱸᱭ ᱵᱤᱥᱮᱥ ᱠᱟᱛᱮ ᱥᱚᱨᱴᱥ ᱪᱮᱱᱮᱞ ᱦᱮᱱᱟᱜ ᱛᱟᱠᱚᱣᱟ, ᱱᱩᱠᱩ ᱠᱚ ᱞᱟᱹᱜᱤᱫ ᱵᱤᱨᱟᱴ ᱪᱮᱧᱡᱽ ᱟᱹᱜᱩᱭᱮᱫᱟ ᱤᱭᱩᱴᱩᱵᱽ, ᱞᱟᱹᱭ ᱠᱮᱫᱟᱭ᱾ ᱱᱚᱰᱮ ᱵᱤᱜᱮᱥᱴ ᱪᱮᱧᱡᱚᱜ ᱠᱟᱱᱟ ᱢᱚᱱᱮᱴᱟᱭᱡᱮᱥᱚᱱ ᱤᱫᱤ ᱠᱟᱛᱮ, ᱴᱷᱤᱠ ᱜᱮᱭᱟ᱾ ᱛᱚ ᱚᱱᱟ ᱵᱟᱨᱮᱛᱮ ᱯᱚᱨᱮᱛᱤᱧ ᱞᱟᱹᱭ ᱟᱯᱮ ᱠᱟᱱᱟ, ᱴᱷᱤᱠ ᱜᱮᱭᱟ, ᱚᱱᱟ ᱵᱟᱨᱮᱛᱮ ᱯᱚᱨᱮᱛᱤᱧ ᱞᱟᱹᱭ ᱟᱯᱮ ᱠᱟᱱᱟ᱾ ᱚᱱᱟ ᱢᱟᱲᱟᱝ ᱨᱮ ᱧᱮᱞ ᱯᱮ, ᱱᱚᱰᱮ ᱚᱞ ᱦᱮᱱᱟᱜᱼᱟ, what do I need to do? ᱛᱚ ᱚᱱᱟ ᱢᱟᱲᱟᱝ ᱨᱮ ᱱᱚᱰᱮ ᱞᱟᱹᱭ ᱠᱟᱫᱟ ᱠᱚ ᱫᱚ, ᱢᱟᱱᱮ ᱱᱤᱭᱟᱹ ᱥᱚᱯᱛᱟ ᱠᱷᱚᱱᱟᱜ ᱜᱮ ᱪᱟᱹᱞᱩᱜ ᱠᱟᱱᱟ, ᱡᱟᱦᱟᱸᱭ ᱡᱟᱦᱟᱸᱭ ᱱᱤᱭᱟᱹ ᱥᱚᱯᱛᱟ ᱠᱷᱚᱱᱟᱜ ᱜᱮ ᱮᱵᱮᱞᱮᱵᱮᱞᱚᱜᱼᱟ ᱱᱟ, ᱚᱞ ᱦᱮᱱᱟᱜᱼᱟ, you will see banks are able to review and receipt. ᱮᱵᱟᱨ ᱱᱚᱰᱮ ᱡᱮ ᱚᱞ ᱟᱠᱟᱫᱟ ᱠᱚ, ᱱᱚᱣᱟ ᱨᱮᱱᱟᱜ ᱢᱟᱱᱮ ᱫᱚ ᱦᱩᱭᱩᱜ ᱠᱟᱱᱟ, ᱱᱤᱭᱟᱹ ᱥᱚᱯᱛᱟ, ᱥᱟᱢᱱᱮ ᱦᱤᱡᱩᱜ ᱠᱟᱱ ᱥᱚᱯᱛᱟ ᱨᱮᱜᱮ ᱟᱢ ᱡᱟᱦᱟᱸ ᱤᱭᱩᱴᱩᱵᱽ ᱨᱮ ᱪᱮᱱᱮᱞ ᱵᱮᱱᱟᱨ ᱮᱢ ᱧᱮᱞ ᱧᱟᱢ ᱠᱟᱜᱼᱟ, ᱱᱚᱣᱟ ᱮᱵᱟᱨᱮ YT studio app ᱨᱮᱦᱚᱸ ᱚᱱᱟ ᱪᱮᱱᱮᱞ ᱵᱮᱱᱟᱨ ᱴᱟᱜ ᱮᱵᱮᱞᱮᱵᱮᱞᱚᱜᱼᱟ ᱥᱮ ᱧᱮᱞ ᱧᱟᱢᱚᱜᱼᱟ᱾ ᱚᱱᱮ ᱚᱱᱟᱜᱮ ᱱᱚᱣᱟ ᱨᱮ ᱚᱞ ᱦᱮᱱᱟᱜᱼᱟ᱾ ᱮᱵᱟᱨᱮ ᱱᱚᱰᱮ ᱯᱚᱭᱮᱱᱴ ᱠᱟᱛᱮ ᱦᱮᱱᱟᱜᱼᱟ, to start earning from Shorts revenue sharing beginning February 1, 2023. You will need to accept new terms before then. If accept after February, ᱢᱟᱱᱮ ᱚᱱᱟ ᱨᱮᱱᱟᱜ ᱢᱟᱱᱮ ᱫᱚ ᱦᱩᱭᱩᱜ ᱠᱟᱱᱟ ᱤᱱᱟᱹᱜᱮ ᱡᱮ 1 ᱯᱷᱮᱵᱽᱨᱩᱣᱟᱨᱤ ᱠᱷᱚᱱᱟᱜ ᱟᱢ ᱡᱟᱦᱟᱸᱭ ᱜᱮ ᱡᱟᱦᱟᱸᱭ ᱡᱟᱦᱟᱸᱭ ᱥᱚᱨᱴ ᱪᱮᱱᱮᱞ ᱢᱚᱱᱤᱴᱟᱭᱡᱮᱥᱚᱱ ᱦᱩᱭ ᱠᱟᱱ ᱛᱟᱠᱚᱣᱟ, ᱥᱚᱨᱴ ᱵᱷᱤᱰᱤᱭᱳ ᱠᱚ ᱟᱲᱟᱜ ᱵᱟᱲᱟᱭ ᱫᱟᱠᱚ, ᱱᱩᱠᱩ ᱠᱚ ᱞᱟᱹᱜᱤᱫ ᱵᱷᱟᱹᱜᱤ ᱢᱤᱫᱴᱤᱝ ᱱᱤᱭᱩᱡᱽ ᱠᱟᱱᱟ ᱡᱮ ᱮᱵᱟᱨ ᱠᱷᱚᱱᱟᱜ ᱥᱚᱨᱴ ᱵᱷᱤᱰᱤᱭᱳ ᱨᱮ ᱯᱩᱭᱥᱟᱹ ᱠᱟᱢᱟᱣ ᱫᱟᱲᱮᱭᱟᱜᱼᱟ ᱯᱮ᱾ ᱢᱟᱲᱟᱝ ᱥᱚᱨᱴ ᱵᱷᱤᱰᱤᱭᱳ ᱨᱮ ᱩᱱᱟᱹᱜ ᱯᱚᱭᱥᱟ ᱵᱟᱝ ᱦᱮᱡ ᱠᱚᱜᱼᱟ, ᱛᱚᱵᱮ ᱢᱤᱞᱤᱭᱚᱱ ᱢᱤᱞᱤᱭᱚᱱ ᱵᱷᱤᱭᱩ ᱪᱟᱞᱟᱜ ᱨᱮᱦᱚᱸ ᱩᱱᱟᱹᱜ ᱯᱩᱭᱥᱟᱹ ᱵᱟᱝ ᱦᱮᱡ ᱠᱚᱜᱼᱟ᱾ ᱛᱚᱵᱮ ᱱᱤᱛᱚᱜ ᱱᱚᱣᱟᱴᱟᱜ ᱫᱚ ᱯᱩᱭᱥᱟᱹᱴᱟᱜ ᱦᱤᱡᱩᱜᱼᱟ, ᱴᱷᱤᱠ ᱟᱪᱷᱮ᱾ ᱢᱤᱫᱴᱤᱝ ᱵᱟᱨᱭᱟ ᱥᱚᱨᱴ ᱵᱷᱤᱰᱤᱭᱳ ᱢᱟᱱᱮ ᱪᱮᱛᱟᱱ ᱥᱮᱫ ᱨᱟᱠᱟᱵ ᱛᱮᱜᱮ ᱮᱰᱵᱷᱮᱴᱟᱭᱤᱡᱽ ᱮᱢᱟ ᱠᱚ, ᱮᱰᱵᱷᱮᱴᱟᱭᱤᱡᱽ ᱡᱟᱦᱟᱸᱭ ᱮᱢᱟᱭ᱾ ᱛᱚ ᱱᱚᱣᱟ ᱠᱷᱚᱱᱟᱜ ᱢᱤᱫᱴᱤᱝ ᱵᱷᱟᱹᱜᱤ, ᱢᱟᱱᱮ ᱯᱷᱮᱵᱽᱨᱩᱣᱟᱨᱤ ᱠᱷᱚᱱᱟᱜ ᱚᱱᱟ ᱫᱚ ᱥᱴᱟᱨᱴᱚᱜ ᱠᱟᱱᱟ, ᱴᱷᱤᱠ ᱟᱪᱷᱮ᱾ ᱯᱷᱮᱵᱽᱨᱩᱣᱟᱨᱤ ᱠᱷᱚᱱᱟᱜ ᱯᱩᱨᱟᱹ ᱮᱠᱥᱮᱯᱴ ᱠᱟᱱᱟ ᱡᱮ ᱯᱷᱮᱵᱽᱨᱩᱣᱟᱨᱤ ᱠᱷᱚᱱᱟᱜ ᱚᱱᱟ ᱯᱩᱭᱥᱟᱹ ᱫᱚ ᱮᱢᱚᱜ ᱟᱠᱚ, ᱴᱷᱤᱠ ᱟᱪᱷᱮ᱾ ᱚᱱᱟ ᱮᱠᱥᱮᱯᱴ ᱟᱯᱷᱴᱟᱨ ᱯᱷᱮᱵᱽᱨᱩᱣᱟᱨᱤ 1 ᱠᱷᱚᱱᱟᱜ 2023 ᱥᱚᱨᱴ ᱨᱮᱵᱷᱮᱱᱤᱭᱩ ᱥᱮᱭᱟᱨᱤᱝ ᱦᱩᱭᱩᱜᱼᱟ, ᱴᱷᱤᱠ ᱟᱪᱷᱮ᱾ ᱰᱮᱴ ᱯᱩᱨᱟᱹ ᱮᱠᱥᱮᱯᱴ, ᱢᱟᱱᱮ 1 ᱯᱷᱮᱵᱽᱨᱩᱣᱟᱨᱤ ᱠᱷᱚᱱᱟᱜ ᱫᱚ ᱯᱩᱨᱟᱹ ᱥᱮᱭᱟᱨ ᱮᱫᱟᱭ ᱱᱟ, ᱴᱷᱤᱠ ᱟᱪᱷᱮ, ᱤᱭᱩᱴᱩᱵᱽ᱾ ᱮᱵᱟᱨ ᱱᱚᱰᱮ ᱟᱨ ᱢᱤᱫᱴᱤᱝ ᱯᱚᱭᱮᱱᱴ ᱦᱮᱱᱟᱜᱼᱟ, to continue monetization as part of the YouTube Partner Program, you will need to accept new terms by July 10, 2023. If update terms are not accept, your channel will be removed from the YouTube Partner Program. ᱛᱚ ᱤᱭᱩᱴᱩᱵᱽ ᱥᱟᱯ ᱥᱟᱯ ᱡᱟᱱᱟᱣ ᱠᱟᱫᱟᱭ, ᱡᱟᱦᱟᱸᱭ ᱤᱭᱩᱴᱩᱵᱽ ᱯᱟᱨᱴᱱᱟᱨ ᱯᱨᱳᱜᱨᱟᱢ ᱞᱟᱹᱜᱤᱫ ᱢᱤᱫᱴᱤᱝ ᱤᱭᱩᱴᱩᱵᱽ ᱴᱟᱨᱢᱥ ᱮᱱᱰ ᱠᱚᱱᱰᱤᱥᱚᱱ ᱟᱹᱜᱩᱭᱮᱫᱟᱭ, ᱚᱱᱟ ᱡᱟᱦᱟᱸ ᱡᱷᱚᱛᱚ ᱠᱨᱤᱭᱮᱴᱟᱨ ᱜᱮ ᱧᱟᱢ ᱟᱠᱚ, ᱵᱤᱥᱮᱥ ᱠᱟᱛᱮ ᱡᱟᱦᱟᱸᱭᱟᱜ ᱪᱮᱱᱮᱞ ᱢᱚᱱᱤᱴᱟᱭᱡᱮᱥᱚᱱ ᱠᱟᱱᱟ, ᱱᱩᱠᱩ ᱴᱷᱮᱱ ᱱᱚᱣᱟ ᱫᱚ ᱥᱮᱴᱮᱨᱚᱜ ᱠᱟᱱᱟ᱾ ᱚᱱᱟᱴᱟᱜ ᱮᱵᱷᱨᱤ ᱪᱮᱱᱮᱞ ᱞᱟᱹᱜᱤᱫ ᱟᱹᱜᱩᱭᱟᱭ, ᱮᱵᱷᱨᱤ ᱪᱮᱱᱮᱞ ᱮᱠᱥᱮᱯᱴ ᱦᱩᱭᱩᱜᱼᱟ᱾ ᱤᱭᱩᱴᱩᱵᱽ ᱮᱵᱷᱨᱤ ᱪᱮᱱᱮᱞ ᱡᱩᱫᱤ ᱵᱟᱝ ᱮᱠᱥᱮᱯᱴᱟᱢ, ᱛᱟᱦᱚᱞᱮ ᱟᱢᱟᱜ ᱪᱮᱱᱮᱞ ᱰᱤᱢᱚᱱᱤᱴᱟᱭᱡᱮᱥᱚᱱ, ᱟᱢᱟᱜ ᱪᱮᱱᱮᱞ ᱱᱤᱛᱚᱜ ᱢᱚᱱᱤᱴᱟᱭᱡᱮᱥᱚᱱ ᱜᱮ ᱠᱷᱟᱱᱮ ᱡᱟᱦᱟᱸ ᱤᱭᱩᱴᱩᱵᱽ ᱟᱹᱜᱩᱭᱮᱫᱟᱭ ᱨᱩᱞᱥ ᱦᱳᱞ ᱡᱟᱦᱟᱱᱟᱜ ᱜᱮ ᱟᱹᱜᱩᱭᱟ, ᱱᱚᱣᱟ ᱟᱢ ᱮᱠᱥᱮᱯᱴ ᱦᱩᱭᱩᱜ ᱛᱟᱢᱟ᱾ ᱮᱵᱟᱨᱮ ᱪᱮᱫ ᱨᱩᱞ ᱟᱹᱜᱩᱭᱮᱫᱟᱭ, ᱱᱚᱣᱟ ᱫᱚ ᱦᱤᱡᱩᱜ ᱠᱟᱱ ᱫᱤᱱ ᱨᱮᱜᱮ ᱱᱟᱜ ᱡᱷᱚᱛᱚ ᱦᱚᱲ ᱜᱮ ᱵᱟᱰᱟᱭ ᱧᱟᱢᱟᱵᱚ ᱟᱨ ᱟᱵᱚ ᱴᱷᱮᱱ ᱦᱚᱸ ᱥᱮᱴᱮᱨᱚᱜᱼᱟ, ᱴᱷᱤᱠ ᱜᱮᱭᱟ᱾ ᱜᱟᱭᱤᱥ, ᱚᱱᱮ ᱚᱱᱟᱜᱮ ᱛᱮᱦᱮᱧ ᱟᱯᱰᱮᱴ ᱛᱟᱦᱮᱸ ᱠᱟᱱᱟ᱾ ᱮᱵᱟᱨᱮ ᱢᱮᱱ ᱡᱮᱴᱟ ᱦᱩᱭᱩᱜ ᱠᱟᱱᱟ, what is what's changing, ᱛᱚ ᱪᱮᱫ ᱪᱮᱫ ᱪᱮᱧᱡᱽ ᱮᱫᱟ ᱠᱚ, ᱴᱷᱤᱠ ᱜᱮᱭᱟ ᱜᱟᱭᱤᱥ᱾ ᱦᱮᱞᱯ ᱥᱮᱱᱴᱟᱨ ᱨᱮ ᱡᱩᱫᱤ ᱠᱞᱤᱠᱟ, ᱢᱟᱱᱮ ᱦᱮᱞᱯ ᱥᱮᱱᱴᱟᱨ ᱨᱮ, ᱦᱮᱞᱯ ᱥᱮᱱᱴᱟᱨ ᱨᱮᱧ ᱠᱞᱤᱠ ᱮᱜᱼᱟ, ᱰᱟᱭᱨᱮᱠᱴ ᱠᱨᱳᱢ ᱨᱮᱜᱮ ᱤᱫᱤ ᱯᱮᱭᱟ, ᱴᱷᱤᱠ ᱜᱮᱭᱟ ᱜᱟᱭᱤᱥ᱾ ᱦᱮᱞᱯ ᱥᱮᱱᱴᱟᱨ ᱨᱮ ᱠᱞᱤᱠ ᱯᱚᱨ ᱰᱟᱭᱨᱮᱠᱴ ᱠᱨᱳᱢ ᱨᱮ ᱡᱚᱠᱷᱚᱱ ᱥᱮᱱᱚᱜ ᱟᱯᱮ, ᱱᱚᱰᱮ ᱧᱮᱞ ᱢᱮ ᱤᱭᱩᱴᱩᱵᱽ ᱦᱮᱞᱯ, ᱱᱚᱰᱮ ᱥᱟᱵ ᱥᱟᱵ ᱯᱷᱟᱥᱴ ᱨᱮᱜᱮ ᱚᱞ ᱠᱟᱫᱟ, for more information of on Shorts YPP eligibility. Visit our help center here. For information regarding new program terms, visit here. If you have feedback about this change, submit this form, share through this us. ᱮᱵᱟᱨᱮ ᱴᱷᱤᱠ ᱜᱮᱭᱟ, ᱮᱵᱟᱨᱮ ᱪᱮᱫ ᱪᱮᱫ ᱪᱮᱧᱡᱽ ᱮ ᱟᱹᱜᱩᱭᱮᱫᱟ, ᱱᱚᱣᱟ ᱵᱟᱨᱮᱛᱮ ᱚᱞ ᱢᱮᱱᱟᱜᱼᱟ, ᱴᱷᱤᱠ ᱟᱪᱷᱮ᱾ Change to YouTube Partner Program terms. ᱮᱵᱟᱨᱮ ᱡᱟᱦᱟᱸᱭ ᱤᱭᱩᱴᱩᱵᱽ ᱡᱟᱦᱟᱸᱭ ᱢᱚᱱᱤᱴᱟᱭᱡᱮᱥᱚᱱ ᱞᱟᱹᱜᱤᱫ ᱡᱟᱦᱟᱸᱭ ᱟᱵᱮᱫᱚᱱ ᱟᱠᱚ ᱥᱮ ᱡᱟᱦᱟᱸᱭᱟᱜ ᱢᱚᱱᱤᱴᱟᱭᱡᱮᱥᱚᱱ ᱦᱩᱭ ᱠᱟᱱᱟ, ᱚᱱᱟ ᱵᱟᱨᱮᱛᱮ ᱪᱮᱫ ᱪᱮᱫ ᱟᱹᱜᱩᱭᱮᱫᱟᱭ ᱤᱭᱩᱴᱩᱵᱽ, ᱱᱚᱰᱮ ᱚᱞ ᱦᱮᱱᱟᱜᱼᱟ, ᱧᱮᱞ ᱢᱮ, ᱚᱞ ᱦᱮᱱᱟᱜᱼᱟ, ᱧᱮᱞᱮᱫᱼᱟ ᱯᱮ ᱜᱟᱭᱤᱥ᱾ ᱛᱚ ᱱᱚᱰᱮ ᱚᱞ ᱦᱮᱱᱟᱜᱼᱟ, ᱯᱮᱭᱟ ᱰᱚᱴ ᱨᱮ ᱧᱮᱞ ᱧᱟᱢᱮᱫᱼᱟ ᱯᱮ ᱱᱚᱰᱮ, new YouTube Partner Program terms must be accept by July 10, 2023 ᱠᱷᱚᱱᱟᱜ to continue monetizing on YouTube, ᱴᱷᱤᱠ ᱟᱪᱷᱮ᱾ Partners also need to accept new terms beginning sharing short ad revenue starting early as February, 1 ᱡᱟᱱᱩᱣᱟᱨᱤ ᱠᱷᱚᱱ᱾ ᱱᱚᱣᱟ ᱫᱚ ᱯᱷᱟᱥᱴ ᱨᱮᱜᱮᱧ ᱞᱟᱹᱭᱟᱫ ᱯᱮ ᱫᱚ, ᱚᱱᱟ ᱫᱚ 1 ᱡᱟᱱᱩᱣᱟᱨᱤ ᱠᱷᱚᱱᱟᱜ ᱜᱮ ᱚᱱᱟ ᱫᱚ ᱥᱴᱟᱨᱴᱤᱝ ᱮᱢᱚᱜ ᱠᱟᱱᱟ ᱤᱭᱩᱴᱩᱵᱽ, ᱴᱷᱤᱠ ᱜᱮᱭᱟ᱾ ᱳᱭ ᱨᱤᱥᱮᱱᱴᱞᱤ ᱮᱱᱟᱣᱩᱱᱥ ᱠᱟᱫᱟ ᱠᱚ, we are expanding, evolving the YouTube Partner Program, introduction new eligibility shorts, new way to earn money YouTube, including revenue sharing means. ᱮᱵᱟᱨ ᱱᱚᱰᱮ ᱵᱨᱮᱠᱮᱴ ᱚᱞ ᱦᱮᱱᱟᱜᱼᱟ, including ad revenue sharing shorts and opening access to creator music. ᱢᱟᱱᱮ ᱟᱵᱚ ᱡᱟᱦᱟᱸ ᱢᱤᱭᱩᱡᱤᱠ ᱠᱚ ᱞᱟᱜᱟ ᱠᱟᱜᱼᱟ ᱵᱚᱱ, ᱱᱤᱛᱚᱜ ᱤᱭᱩᱴᱩᱵᱽ ᱠᱷᱚᱱᱟᱜ ᱜᱮ ᱢᱤᱭᱩᱡᱤᱠ ᱴᱟᱜ ᱮᱢᱚᱜ ᱟᱭ ᱱᱟᱜ᱾ ᱚᱱᱟᱜᱮ ᱞᱟᱹᱭ ᱫᱟ ᱤᱭᱩᱴᱩᱵᱽ ᱨᱮ ᱟᱨ ᱢᱤᱫᱴᱤᱡ ᱢᱤᱭᱩᱡᱤᱠ ᱨᱮᱱᱟᱜ ᱞᱚᱧᱪ ᱮᱫᱟ ᱠᱚ ᱱᱟᱜ, ᱱᱚᱰᱮ ᱠᱷᱚᱱᱟᱜ ᱜᱮ ᱧᱟᱢ ᱟᱵᱚᱱ, ᱱᱚᱣᱟ ᱜᱮ ᱚᱞ ᱢᱮᱱᱟᱜᱼᱟ᱾ To make this change possible, we have new partner program terms. Read to understand latest changes to these terms and take step to ensure that your channel can continue monetizing. ᱟᱪᱪᱷᱟ, ᱟᱪᱪᱷᱟ, ᱢᱟᱱᱮ ᱢᱚᱱᱤᱴᱟᱭᱡᱮᱥᱚᱱ ᱪᱮᱫ ᱪᱮᱫ ᱪᱮᱧᱡᱽ ᱟᱹᱜᱩᱭᱮᱫᱟ ᱱᱚᱣᱟ ᱵᱷᱤᱛᱨᱤ ᱨᱮ, ᱟᱢᱟᱜ ᱪᱮᱱᱮᱞ ᱢᱚᱱᱤᱴᱟᱭᱡᱮᱥᱚᱱ ᱦᱩᱭᱩᱜᱼᱟ ᱛᱚ, ᱚᱱᱮ ᱚᱱᱟ ᱵᱟᱨᱮᱛᱮ, ᱴᱷᱤᱠ ᱟᱪᱷᱮ᱾ ᱮᱵᱟᱨ ᱱᱚᱰᱮ ᱢᱤᱫᱴᱮᱱ ᱵᱷᱤᱰᱤᱭᱳ ᱢᱮᱱᱟᱜᱼᱟ, ᱱᱚᱣᱟ ᱤᱭᱩᱴᱩᱵᱽ ᱯᱟᱨᱴᱱᱟᱨ ᱯᱨᱳᱜᱨᱟᱢ ᱠᱚᱱᱴᱨᱟᱠᱴ ᱴᱟᱨᱢᱥ ᱪᱮᱫ ᱪᱮᱫ ᱠᱚᱱᱰᱤᱥᱚᱱ ᱫᱚᱦᱚ ᱠᱟᱫᱟ, ᱚᱱᱟ ᱵᱷᱤᱰᱤᱭᱳ ᱴᱟᱜ ᱠᱞᱤᱠ ᱞᱮᱠᱷᱟᱱ ᱜᱮ ᱵᱟᱰᱟᱭ ᱧᱟᱢᱟ ᱵᱚ, ᱴᱷᱤᱠ ᱟᱪᱷᱮ᱾ ᱚᱱᱟ ᱵᱷᱤᱰᱤᱭᱳ ᱫᱚ ᱱᱤᱛᱚᱜ ᱵᱟᱝ ᱤᱧ ᱧᱮᱞᱮᱜᱼᱟ᱾ ᱮᱵᱟᱨ ᱱᱚᱣᱟ ᱡᱟᱦᱟᱸᱭ ᱚᱱᱟ ᱵᱷᱤᱰᱤᱭᱳ ᱵᱟᱨᱮᱛᱮ ᱧᱮᱞ ᱥᱟᱱᱟ ᱯᱮᱭᱟ, ᱱᱚᱰᱮ ᱠᱞᱤᱠ ᱞᱮᱠᱷᱟᱱ ᱜᱮ ᱚᱱᱟ ᱵᱷᱤᱰᱤᱭᱳ ᱴᱟᱜ ᱯᱞᱮᱜᱼᱟ᱾ ᱛᱚ ᱮᱵᱟᱨᱮ ᱱᱚᱰᱮ ᱚᱞ ᱢᱮᱱᱟᱜᱼᱟ ᱤᱱᱴᱨᱳᱰᱟᱠᱥᱚᱱ ᱢᱚᱰᱮᱞᱥ you have, ᱮᱵᱟᱨ ᱱᱚᱰᱮ ᱪᱮᱫ ᱪᱮᱫ ᱪᱮᱧᱡᱽ ᱮ ᱚᱱᱟ ᱵᱟᱨᱮ ᱛᱮᱜᱮ ᱚᱞ ᱢᱮᱱᱟᱜᱼᱟ᱾ ᱛᱚ you are restrict you the YouTube Partner Program terms and include new models that give more flexibility in the way they can earn their content. After seeing the best terms, which are the ᱚᱸᱰᱮ ᱢᱮᱱᱛᱮ control terms, all creator using monetize the platform, creator pick a close from content models warning. ᱮᱵᱟᱨᱮ ᱱᱚᱣᱟ ᱵᱟᱨᱮᱛᱮ ᱡᱟᱦᱟᱱᱟᱜ ᱜᱮ ᱞᱟᱹᱭ ᱠᱮᱫᱟᱭ, ᱥᱟᱵ ᱢᱮ ᱱᱚᱣᱟ ᱵᱟᱨᱮᱛᱮ ᱤᱧ ᱴᱷᱤᱠ ᱠᱟᱛᱮ ᱤᱧ ᱦᱚᱸ ᱵᱟᱝ ᱵᱩᱡᱽ ᱫᱟᱲᱮᱭᱟᱫᱟᱹᱧ᱾ ᱮᱵᱟᱨ ᱱᱚᱣᱟᱴᱟᱜ ᱤᱧ ᱴᱨᱟᱱᱥᱞᱮᱴ ᱮᱜᱼᱟ, ᱴᱨᱟᱱᱥᱞᱮᱴ ᱠᱟᱛᱮ ᱤᱧ ᱟᱯᱮᱧ ᱵᱩᱡᱷᱟᱹᱣ ᱟᱯᱮ ᱠᱟᱱᱟ, ᱴᱷᱤᱠ ᱜᱮᱭᱟ ᱜᱟᱭᱤᱥ᱾ তো ᱱᱚᱰᱮ ᱚᱞ ᱦᱮᱱᱟᱜᱼᱟ, আমরা নতুন মডেলগুলি অন্তর্ভুক্ত করার জন্য ইউটিউব অংশীদার প্রোগ্রামের সতত পুনর্গঠন করেছি, যা নির্মাতাদের জন্য সামগ্রী থেকে উপার্জন করা অনিয়মিত প্ল্যাটফর্ম নগদীকরণ করতে ইচ্ছুক সমস্ত নির্মাতাদের জন্য মৌলিক চুক্তির শর্তাবলী স্বাক্ষর করার পর মডেল বেছে নিতে পারেন। ᱟᱪᱪᱷᱟ, ᱟᱪᱪᱷᱟ᱾ ᱮᱵᱟᱨ ᱱᱚᱰᱮ ᱱᱚᱝᱠᱟ ᱤᱡᱟᱹ ᱦᱤᱡᱩᱜ ᱠᱟᱱᱟ, ᱢᱟᱱᱮ ᱥᱟᱵ ᱢᱮ ᱢᱤᱫᱴᱤᱡ ᱢᱤᱭᱩᱡᱤᱠ ᱥᱮ ᱡᱟᱦᱟᱱᱟᱜ ᱜᱮ, ᱮᱵᱟᱨᱮ ᱱᱚᱰᱮ ᱦᱟᱛᱟᱣ ᱞᱟᱹᱜᱤᱫ ᱟᱢ ᱱᱚᱰᱮ ᱯᱚᱭᱥᱟ ᱛᱮᱫ ᱦᱚᱸ ᱠᱚᱨᱟᱣ ᱫᱟᱲᱮᱭᱟᱜᱼᱟᱢ, ᱥᱩᱡᱳᱜᱽ ᱢᱤᱫᱴᱤᱝ ᱛᱟᱦᱮᱱ ᱠᱟᱱᱟ, ᱴᱷᱤᱠ ᱟᱪᱷᱮ, ᱟᱱᱞᱚᱠᱚᱜᱼᱟ, ᱴᱷᱤᱠ ᱟᱪᱷᱮ᱾ ᱚᱠᱟ ᱞᱚᱠ ᱜᱮᱭᱟ ᱱᱚᱰᱮ ᱵᱮᱥᱤᱠ ᱴᱟᱨᱢᱥ, ᱚᱱᱮ ᱚᱱᱟ ᱢᱟᱱᱮ ᱢᱤᱭᱩᱡᱤᱠ ᱠᱚ ᱢᱤᱫᱴᱤᱝ ᱟᱹᱜᱩᱭ ᱫᱟᱠᱚ, ᱱᱚᱰᱮ ᱟᱢ ᱯᱚᱭᱥᱟ ᱛᱮᱦᱚᱸ ᱠᱤᱨᱤᱧ ᱫᱟᱲᱮᱭᱟᱜᱼᱟᱢ, ᱯᱚᱭᱥᱟ ᱛᱮ ᱠᱤᱨᱤᱧ ᱠᱟᱛᱮ ᱟᱢ ᱢᱤᱭᱩᱡᱤᱠ ᱨᱮ ᱞᱟᱜᱟᱣ ᱫᱟᱲᱮᱭᱟᱜᱼᱟᱢ, ᱚᱱᱟ ᱢᱤᱫᱴᱤᱝ ᱥᱩᱡᱳᱜᱽ ᱛᱟᱦᱮᱱ ᱠᱟᱱᱟ ᱱᱟᱜ᱾ ᱵᱮᱥᱴ ᱴᱟᱨᱢᱥ, ᱮᱵᱟᱨ ᱱᱚᱰᱮ ᱚᱞ ᱦᱮᱱᱟᱜᱼᱟ ᱫᱟ ᱵᱮᱥᱴ ᱴᱟᱨᱢᱥ ᱤᱱᱠᱞᱩᱰ, ᱚᱱᱟ ᱵᱟᱨᱮ ᱛᱮᱜᱮ ᱚᱞ ᱢᱮᱱᱟᱜᱼᱟ᱾ Our policy terms like contribute through rights all creator looking, ᱚᱱᱟ ᱫᱚ ᱡᱷᱚᱛᱚ ᱦᱚᱲ ᱞᱟᱹᱜᱤᱫ ᱜᱮ ᱱᱚᱣᱟ ᱫᱚ ᱮᱠᱥᱮᱯᱴ ᱵᱮᱥᱴ ᱴᱟᱨᱢᱥ, ᱴᱷᱤᱠ ᱟᱪᱷᱮ, ᱡᱷᱚᱛᱚ ᱦᱚᱲ ᱞᱟᱹᱜᱤᱫ ᱜᱮ ᱱᱚᱣᱟ ᱫᱚ᱾ ᱦᱳᱣᱟᱪ ᱯᱮᱡᱽ ᱢᱚᱱᱮᱴᱟᱭᱡᱮᱥᱚᱱ ᱢᱚᱰᱮᱞ, ᱮᱵᱟᱨᱮ ᱦᱳᱣᱟᱪ ᱫᱮᱠᱷᱚ ᱯᱮᱡᱽ ᱢᱚᱱᱮᱴᱟᱭᱡᱮᱥᱚᱱ ᱢᱚᱰᱮᱞ ᱴᱟ ᱪᱮᱫᱠᱟ ᱦᱩᱭᱩᱜᱼᱟ? The watch page represents page within YouTube, YouTube Music, YouTube Kids, ᱚᱱᱟ, ᱟᱪᱪᱷᱟ, ᱟᱪᱪᱷᱟ, ᱟᱪᱪᱷᱟ᱾ ᱢᱟᱱᱮ ᱱᱚᱣᱟ ᱫᱚ ᱦᱩᱭᱩᱜ ᱠᱟᱱᱟ ᱡᱟᱦᱟᱸ ᱤᱭᱩᱴᱩᱵᱽ ᱢᱤᱭᱩᱡᱤᱠ ᱜᱮ ᱟᱹᱜᱩᱭᱮᱫᱟᱭ, ᱢᱤᱭᱩᱡᱤᱠ ᱠᱚ ᱵᱟᱨᱮᱛᱮ ᱵᱟᱪᱪᱟ ᱜᱤᱫᱽᱨᱟᱹ, ᱠᱟᱹᱴᱤᱡ ᱜᱤᱫᱽᱨᱟᱹ ᱥᱮᱬᱟ ᱜᱤᱫᱽᱨᱟᱹ ᱡᱟᱦᱟᱸ ᱜᱮ, revenue long for live stream video viewed watch page when enable stream YouTube partner player video player need accept your page monetization YPP minus accept the ᱚᱱᱟ ᱡᱟᱦᱟᱸ ᱞᱟᱹᱭᱟᱫ ᱯᱮ ᱫᱚ ᱤᱭᱩᱴᱩᱵᱽ ᱠᱷᱚᱱ ᱡᱟᱦᱟᱸ ᱢᱟᱱᱮ ᱱᱚᱝᱠᱟ ᱥᱤᱥᱴᱮᱢ ᱟᱹᱜᱩᱭᱮᱫᱟᱭ ᱤᱭᱩᱴᱩᱵᱽ, ᱯᱩᱭᱥᱟᱹ ᱥᱟᱵ ᱢᱮ ᱢᱤᱫᱴᱤᱡ ᱮᱰᱵᱷᱟᱨᱴᱟᱭᱤᱡᱽ ᱮᱢᱚᱜ ᱠᱟᱱᱟ, ᱮᱵᱟᱨᱮ ᱱᱚᱣᱟ ᱯᱩᱭᱥᱟᱹᱴᱟ ᱤᱧ ᱡᱟᱦᱟᱸ ᱢᱤᱭᱩᱡᱤᱠ ᱤᱧ ᱤᱭᱩᱡᱟ ᱚᱱᱟ ᱮᱵᱟᱨᱮ ᱠᱷᱚᱱᱟᱜ ᱡᱩᱫᱤ ᱠᱚᱯᱤᱨᱟᱭᱤᱴ ᱠᱞᱮᱢ ᱦᱚᱸ ᱛᱟᱦᱮᱱᱟ ᱥᱮ ᱡᱟᱦᱟᱱᱟᱜ ᱜᱮ ᱛᱟᱦᱮᱱᱟ, ᱚᱱᱟ ᱢᱤᱭᱩᱡᱤᱠ ᱤᱧ ᱡᱟᱦᱟᱸᱭ 100% ᱢᱚᱫᱽᱫᱷᱮ ᱤᱧ 45% ᱮᱢᱟᱱᱟᱭ, ᱤᱭᱩᱴᱩᱵᱽ 45% ᱦᱟᱛᱟᱭᱟ, ᱟᱨ ᱡᱟᱦᱟᱸᱭᱟᱜ ᱢᱤᱭᱩᱡᱤᱠ ᱩᱱᱤ 10% ᱦᱟᱛᱟᱭᱟ, ᱱᱚᱝᱠᱟ ᱦᱤᱡᱩᱜ ᱠᱟᱱᱟ᱾ ᱮᱵᱟᱨ ᱥᱚᱨᱴ ᱢᱚᱱᱮᱴᱟᱭᱡᱮᱥᱚᱱ ᱢᱚᱰᱮᱞ ᱠᱷᱮᱛᱨᱮ, ᱥᱚᱨᱴ ᱢᱚᱱᱮᱴᱟᱭᱡᱮᱥᱚᱱ ᱠᱷᱮᱛᱨᱮ ᱫᱚ ᱱᱚᱝᱠᱟ, this short monetization model, also your channel to share revenue from ads revenue, ᱚᱱᱮ ᱚᱱᱠᱟ ᱜᱮ ᱵᱮᱯᱟᱨ ᱚᱠᱟᱴᱟᱜ ᱤᱧ ᱞᱟᱹᱭᱟᱫ ᱯᱮ ᱫᱚ ᱱᱚᱣᱟᱴᱟᱜ ᱜᱮ, ᱴᱷᱤᱠ ᱟᱪᱷᱮ᱾ ᱮᱵᱟᱨ ᱱᱚᱣᱟ 1 ᱯᱷᱮᱵᱽᱨᱩᱣᱟᱨᱤ ᱠᱷᱚᱱᱟᱜ ᱡᱮ ᱮᱢᱚᱜ ᱟᱠᱚ ᱥᱚᱨᱴ ᱢᱚᱱᱤᱴᱟᱭᱡᱮᱥᱚᱱ ᱠᱷᱮᱛᱨᱮ ᱪᱮᱫ ᱞᱮᱠᱟ ᱮᱢᱚᱜ ᱟᱠᱚ, start earning short feeds and YouTube Prime revenue, your eligibility short February, except February ᱠᱷᱚᱱᱟᱜ ᱪᱟᱹᱞᱩ ᱠᱟᱱᱟ, ᱱᱚᱣᱟ ᱵᱟᱨᱮ ᱛᱮᱜᱮ ᱰᱤᱥᱠᱟᱥ ᱛᱮ ᱮᱢ ᱠᱟᱫᱟ ᱠᱚ, ᱴᱷᱤᱠ ᱜᱮᱭᱟ᱾ ᱛᱟᱨᱯᱚᱨᱮ ᱠᱚᱢᱟᱨᱥ ᱯᱨᱚᱰᱟᱠᱴ ᱮᱰᱮᱱ, ᱚᱱᱟ ᱵᱟᱨᱮ ᱛᱮᱜᱮ ᱚᱞ ᱦᱮᱱᱟᱜᱼᱟ, ᱥᱩᱯᱟᱨ ᱥᱴᱤᱠ ᱟᱨ ᱥᱩᱯᱟᱨ thanks, ᱮᱵᱟᱨᱮ ᱥᱩᱯᱟᱨ ᱡᱟᱦᱟᱸᱭ ᱞᱟᱭᱤᱵᱷ ᱥᱴᱨᱤᱢ ᱟᱠᱚ ᱱᱩᱠᱩ ᱠᱚ ᱵᱟᱠᱷᱨᱟ ᱛᱮ ᱱᱚᱣᱟ ᱫᱚ, ᱴᱷᱤᱠ ᱜᱮᱭᱟ᱾ ᱛᱚ ᱚᱱᱟ ᱠᱚ ᱪᱮᱫ ᱞᱮᱠᱟ ᱠᱚᱨᱟᱭᱟᱠᱚ, ᱮᱵᱟᱨᱮ learn more about revenue sharing YouTube, how to turn on monetization feature, ᱚᱱᱟ ᱵᱟᱨᱮ ᱛᱮᱫᱚ ᱵᱟᱲᱟᱭᱟᱯᱮ, ᱢᱚᱱᱤᱴᱟᱭᱡᱮᱥᱚᱱ ᱵᱟᱨᱮ ᱛᱮᱫᱚ ᱪᱮᱫ ᱞᱮᱠᱟ ᱚᱱᱟ ᱠᱚ ᱤᱭᱩᱴᱩᱵᱽ ᱨᱮᱱᱟᱜ ᱡᱟᱦᱟᱸ ᱠᱨᱟᱭᱴᱮᱨᱤᱭᱟ ᱚᱱᱟ ᱯᱩᱨᱚᱱ ᱦᱩᱭᱩᱜ ᱛᱟᱢᱟ ᱥᱮ, ᱛᱚᱵᱮ ᱛᱚ ᱟᱢ ᱢᱚᱱᱤᱴᱟᱭᱡᱮᱥᱚᱱ ᱞᱟᱹᱜᱤᱫ ᱮᱯᱞᱟᱭ ᱫᱟᱲᱮᱭᱟᱜᱼᱟᱢ᱾ What happen if you don't accept update terms? Don't accept terms, ᱮᱵᱟᱨᱮ ᱚᱱᱟ ᱠᱤ ᱮᱠᱥᱮᱯᱴ ᱟᱯᱰᱮᱴ ᱴᱟᱨᱢᱥ ᱠᱷᱩᱥᱤ ᱠᱟᱱᱟᱢ ᱥᱮ ᱵᱟᱝᱟ, ᱱᱚᱣᱟ ᱵᱟᱨᱮ ᱛᱮᱜᱮ ᱚᱞ ᱠᱟᱫᱟ ᱠᱚ᱾ ᱱᱚᱣᱟ ᱫᱚ ᱪᱮᱫ ᱦᱚᱸ ᱵᱟᱝ ᱠᱟᱱᱟ, it important for all partners to review and understand the new YouTube Partner Program terms, accept the best terms in required to join the, ᱚᱱᱟ ᱵᱟᱨᱮ ᱛᱮᱫᱚ ᱱᱚᱰᱮ ᱫᱚ ᱵᱟᱹᱪᱩᱜᱼᱟ᱾ ᱢᱮᱱ ᱢᱮᱱ ᱯᱚᱭᱮᱱᱴ ᱜᱮ ᱦᱟᱸᱰᱮ ᱮᱢ ᱠᱟᱫᱟ ᱠᱚ᱾ ᱟᱨ ᱱᱚᱰᱮ ᱚᱱᱟ the remaining YouTube Partner Program and continue monetization YouTube, all monetization partner will be unit July 2000 ᱠᱷᱚᱱᱟᱜ to review and accept new terms, ᱢᱟᱱᱮ ᱱᱤᱛᱚᱜ ᱡᱟᱦᱟᱸ ᱜᱮ ᱦᱮᱱᱟᱜᱼᱟ ᱴᱷᱤᱠ ᱜᱮᱭᱟ, ᱮᱵᱟᱨ 10 ᱡᱩᱞᱟᱭ ᱠᱷᱚᱱᱟᱜ ᱢᱟᱱᱮ ᱤᱭᱩᱴᱩᱵᱽ ᱨᱮᱱᱟᱜ ᱡᱟᱦᱟᱸ ᱢᱚᱱᱤᱴᱟᱭᱡᱮᱥᱚᱱ ᱯᱚᱞᱤᱥᱤ ᱚᱱᱟᱴᱟᱜ ᱪᱮᱧᱡᱽ ᱮᱜᱼᱟᱭ᱾ ᱮᱵᱟᱨᱮ ᱛᱤᱱᱟᱹᱜ ᱱᱚᱰᱮ 1000 ᱥᱟᱵᱥᱠᱨᱟᱭᱵᱟᱨ 4000 ᱜᱷᱚᱱᱴᱟ, ᱢᱟᱱᱮ ᱱᱚᱰᱮ ᱦᱚᱭᱛᱳ ᱵᱟᱲᱦᱟᱣ ᱦᱚᱸ ᱫᱟᱲᱮᱭᱟᱜᱼᱟᱭ, ᱱᱚᱝᱠᱟ ᱦᱚᱸ ᱦᱩᱭ ᱫᱟᱲᱮᱭᱟᱜᱼᱟ᱾ ᱚᱱᱮ ᱚᱱᱟᱜᱮ ᱟᱹᱜᱩᱭᱮᱫᱟ᱾ ᱟᱨ ᱱᱚᱰᱮ ᱡᱟᱦᱟᱸ ᱟᱨᱦᱚᱸ if you don't accept the latest best terms by the date, your channel will be removed from YouTube Partner Program and your monetization agreement terminated. After that happens, you will need to re-quality and reapply to join again. ᱛᱚ ᱜᱟᱭᱤᱥ, ᱱᱚᱰᱮ ᱢᱮᱱ ᱢᱤᱫᱴᱤᱝ ᱚᱞ ᱢᱮᱱᱟᱜᱼᱟ ᱡᱮ ᱡᱟᱦᱟᱸ ᱱᱚᱣᱟ ᱤᱭᱟᱹ ᱨᱮ ᱡᱮ ᱟᱢ ᱡᱩᱫᱤ ᱚᱱᱟ ᱴᱟᱨᱢᱥ ᱮᱱᱰ ᱠᱚᱱᱰᱤᱥᱚᱱ ᱵᱟᱝ ᱮᱠᱥᱮᱯᱴ ᱟᱢ, ᱛᱟᱦᱚᱞᱮ ᱟᱢᱟᱜ ᱪᱮᱱᱮᱞ ᱴᱟᱜ ᱤᱭᱩᱴᱩᱵᱽ ᱢᱟᱱᱮ ᱢᱚᱱᱤᱴᱟᱭᱡᱮᱥᱚᱱ ᱨᱮ ᱨᱤᱢᱩᱵᱷ ᱛᱟᱢᱟ ᱠᱚ᱾ ᱟᱨ ᱚᱱᱟ ᱠᱷᱟᱹᱛᱤᱨ ᱛᱮ ᱟᱯᱮᱧ ᱞᱟᱹᱭ ᱟᱯᱮ ᱠᱟᱱᱟ, ᱴᱟᱨᱢᱥ ᱮᱱᱰ ᱠᱚᱱᱰᱤᱥᱚᱱ ᱦᱮᱡ ᱞᱮᱠᱷᱟᱱ ᱜᱮ ᱯᱩᱨᱟᱹ ᱠᱚᱨᱟᱣ ᱦᱩᱭᱩᱜ ᱛᱟᱯᱮᱭᱟ᱾ Once our channel remove from YPP, keep mind that YouTube terms of service still apply to govern your use of YouTube. This includes YouTube rights to monetize, display ads on your content if you currently not in the YouTube Partner Program, but you were previously, you may still see ads beginning served on your content, but don't be entitled to payment. Payment ᱵᱟᱝ ᱱᱚᱣᱟ ᱨᱤᱢᱩᱵᱷ ᱞᱮᱠᱷᱟᱱ ᱜᱮ᱾ ᱛᱚ ᱱᱚᱣᱟ ᱵᱟᱨᱮ ᱛᱮᱜᱮ ᱱᱚᱰᱮ ᱜᱮ ᱚᱞ ᱛᱟᱦᱮᱸ ᱠᱟᱱᱟ ᱜᱟᱭᱤᱥ, ᱧᱮᱞ ᱧᱟᱢᱮᱫᱼᱟ ᱯᱮ᱾ ᱚᱱᱟ ᱵᱮᱥᱤᱠᱮᱞᱤ ᱡᱟᱦᱟᱸ ᱢᱮᱱ ᱯᱚᱭᱮᱱᱴ ᱛᱟᱦᱮᱸ ᱠᱟᱱᱟ, ᱢᱮᱱ ᱯᱚᱭᱮᱱᱴ ᱢᱟ ᱧᱮᱞ ᱠᱟᱫᱟ ᱯᱮ, ᱚᱱᱮ ᱚᱱᱟ ᱢᱮᱱ ᱯᱚᱭᱮᱱᱴ, ᱱᱚᱣᱟ ᱨᱮᱱᱟᱜ ᱜᱮ ᱢᱮᱱ ᱯᱚᱭᱮᱱᱴ ᱦᱟᱸᱰᱮ ᱠᱟᱱᱟ, ᱴᱷᱤᱠ ᱜᱮᱭᱟ᱾ ᱚᱱᱟ ᱫᱚ ᱦᱩᱭᱩᱜ ᱠᱟᱱᱟ ᱯᱩᱨᱟᱹ ᱰᱤᱴᱮᱞᱥ ᱛᱮ ᱮᱢ ᱠᱟᱫᱟ ᱠᱚ, ᱟᱨ ᱱᱚᱰᱮ ᱢᱮᱱ ᱯᱚᱭᱮᱱᱴ ᱚᱱᱮ ᱚᱱᱟ ᱜᱮ ᱠᱟᱱᱟ᱾ ᱚᱱᱟ ᱫᱚ ᱦᱩᱭᱩᱜ ᱠᱟᱱᱟ ᱥᱚᱨᱴ ᱵᱷᱤᱰᱤᱭᱳ ᱨᱮᱱᱟᱜ ᱨᱮᱵᱷᱤᱱᱤᱭᱩ ᱠᱚ ᱪᱮᱫ ᱞᱮᱠᱟ ᱠᱟᱛᱮ ᱦᱤᱡᱩᱜᱼᱟ, what is changing, short video ᱨᱮᱱᱟᱜ ᱨᱮᱵᱷᱤᱱᱤᱭᱩ ᱠᱚ ᱪᱮᱫ ᱞᱮᱠᱟ ᱠᱟᱛᱮ ᱦᱤᱡᱩᱜᱼᱟ, ᱱᱚᱣᱟ ᱵᱟᱨᱮ ᱛᱮᱜᱮ ᱦᱟᱸᱰᱮ ᱰᱤᱴᱮᱞᱥ ᱛᱮ ᱮᱢ ᱠᱟᱫᱟ ᱠᱚ᱾ ᱟᱨ ᱛᱟᱨᱯᱚᱨᱮ ᱱᱚᱰᱮᱱᱟᱜ ᱫᱚ ᱦᱩᱭᱩᱜ ᱠᱟᱱᱟ ᱚᱱᱮ ᱚᱠᱟᱧ ᱞᱟᱹᱭᱟᱫ ᱯᱮ ᱫᱚ, ᱚᱱᱮ 1 ᱯᱷᱮᱵᱽᱨᱩᱣᱟᱨᱤ ᱠᱷᱚᱱᱟᱜ ᱥᱚᱨᱴ ᱵᱷᱤᱰᱤᱭᱳ ᱨᱮᱱᱟᱜ ᱢᱚᱱᱮᱴᱟᱭᱡᱮᱥᱚᱱ ᱡᱟᱦᱟᱸᱭ ᱡᱟᱦᱟᱸᱭ ᱨᱮᱵᱷᱤᱱᱤᱭᱩ ᱠᱚ ᱵᱟᱠᱚ ᱧᱟᱢᱮᱫ ᱛᱟᱦᱮᱸᱫ, ᱱᱩᱠᱩ 1 ᱯᱷᱮᱵᱽᱨᱩᱣᱟᱨᱤ ᱠᱷᱚᱱᱟᱜ ᱧᱟᱢ ᱟᱠᱚ᱾ ᱟᱨ ᱢᱚᱱᱮᱴᱟᱭᱡᱮᱥᱚᱱ ᱟᱨ YT studio app ᱨᱮ ᱪᱮᱱᱮᱞ ᱵᱮᱱᱟᱨ ᱴᱟᱜ ᱥᱳᱭᱟᱭ᱾ ᱟᱨ ᱡᱟᱦᱟᱸᱭ ᱠᱚ ᱵᱟᱠᱚ ᱮᱠᱥᱮᱯᱴ ᱟᱠᱚ 10 ᱡᱩᱞᱟᱭ ᱵᱷᱤᱛᱤᱨ ᱨᱮ, ᱩᱱᱠᱩᱣᱟᱜ ᱪᱮᱱᱮᱞ ᱰᱤᱢᱚᱱᱮᱴᱟᱭᱡᱮᱥᱚᱱ, ᱚᱱᱟ ᱫᱚ ᱡᱟᱦᱟᱸᱭ ᱡᱟᱦᱟᱸᱭ ᱪᱮᱱᱮᱞ ᱢᱚᱱᱮᱴᱟᱭᱡᱮᱥᱚᱱ ᱜᱮᱭᱟ, ᱟᱨ ᱡᱟᱦᱟᱸᱭ ᱡᱟᱦᱟᱸᱭ ᱵᱟᱠᱚ ᱮᱠᱥᱮᱯᱴ ᱠᱷᱟᱱ ᱠᱚ 10 ᱡᱩᱞᱟᱭ ᱠᱷᱚᱱᱟᱜ ᱢᱟᱱᱮ ᱴᱟᱨᱢᱤᱱᱮᱴ ᱟᱠᱚ, ᱢᱟᱱᱮ ᱢᱚᱱᱮᱴᱟᱭᱡᱮᱥᱚᱱ ᱯᱚᱞᱤᱥᱤ ᱠᱷᱚᱱᱟᱜ ᱫᱚ ᱩᱰᱩᱠ ᱜᱤᱰᱤᱭᱟᱠᱚ᱾ ᱛᱚ ᱤᱱᱟᱹᱜᱮ ᱱᱚᱣᱟ ᱜᱮ ᱟᱯᱰᱮᱴ ᱛᱟᱦᱮᱸ ᱠᱟᱱᱟ᱾ ᱡᱟᱦᱟᱸᱭ ᱠᱚ ᱱᱤᱭᱟᱹ ᱟᱯᱰᱮᱴ ᱵᱟᱨᱮᱛᱮ ᱵᱟᱝ ᱯᱮ ᱟᱸᱡᱚᱢ ᱠᱟᱫᱟ ᱥᱮ ᱵᱟᱝ ᱯᱮ ᱧᱮᱞ ᱠᱟᱫᱟ, ᱱᱤᱭᱟᱹ ᱵᱷᱤᱰᱤᱭᱳ ᱨᱮ ᱤᱧ ᱯᱩᱨᱟᱹ ᱥᱴᱮᱯ ᱵᱟᱭ ᱥᱴᱮᱯ ᱤᱧ ᱞᱟᱹᱭᱟᱫ ᱯᱮᱭᱟ᱾ ᱛᱚ ᱱᱚᱣᱟ ᱟᱯᱰᱮᱴ ᱠᱚ ᱦᱮᱡ ᱟᱠᱟᱱᱟ ᱤᱭᱩᱴᱩᱵᱽ ᱨᱮᱱᱟᱜ ᱛᱚᱨᱚᱯ ᱠᱷᱚᱱ, ᱚᱱᱟ ᱠᱷᱟᱹᱛᱤᱨ ᱛᱮ ᱟᱯᱮ ᱴᱷᱮᱱ ᱱᱚᱣᱟᱴᱟᱜ ᱵᱷᱤᱰᱤᱭᱳ ᱵᱮᱱᱟᱣ᱾ ᱛᱚ ᱟᱥᱟᱭ ᱫᱟᱹᱧ ᱟᱯᱮ ᱱᱤᱭᱟᱹ ᱵᱷᱤᱰᱤᱭᱳ ᱵᱩᱡᱽ ᱫᱟᱲᱮ ᱠᱟᱫᱟ ᱯᱮ᱾ ᱵᱷᱤᱰᱤᱭᱳ ᱠᱚ ᱞᱟᱭᱤᱠ ᱛᱮ